ᱫᱟᱨᱟᱭ ᱠᱟᱱ 1 ᱥᱮᱯᱴᱮᱢᱵᱚᱨ ᱡᱷᱟᱲᱠᱷᱚᱸᱰ ᱯᱚᱱᱚᱛ ᱢᱚᱱᱛᱨᱤ ᱯᱚᱨᱤᱥᱚᱫᱟᱜ ᱫᱩᱯᱩᱲᱩᱵ ᱟᱨ ᱱᱚᱣᱟ ᱫᱩᱯᱩᱲᱩᱵ ᱨᱮ ᱟᱹᱰᱤ ᱜᱟᱱ ᱥᱟᱛᱟᱢ ᱪᱮᱛᱟᱱ ᱨᱮ ᱦᱩᱭᱩᱜᱼᱟ ᱜᱟᱯᱟᱞᱢᱟᱨᱟᱣ᱾ ᱥᱤᱮᱢ ᱦᱮᱢᱚᱱᱛ ᱥᱚᱨᱮᱱᱟᱜ ᱚᱫᱷᱭᱚᱠᱥᱛᱟ ᱨᱮ ᱱᱚᱣᱟ ᱜᱟᱯᱟᱞᱢᱟᱨᱟᱣ ᱦᱩᱭᱩᱜᱼᱟ᱾ ᱠᱮᱵᱤᱱᱮᱴ ᱫᱩᱯᱩᱲᱩᱵ ᱫᱚ ᱛᱟᱨᱟᱥᱤᱧ 4 ᱵᱟᱡᱮ ᱚᱠᱛᱚ ᱦᱩᱭᱩᱜᱼᱟ᱾ ᱯᱨᱚᱡᱮᱠᱴ ᱵᱷᱚᱵᱚᱱ ᱨᱮ ᱴᱷᱟᱹᱣᱠᱟᱹ ᱟᱠᱟᱱᱟ᱾ ᱟᱨ ᱥᱟᱱᱟᱢ ᱠᱚᱣᱟᱜ ᱢᱟ ᱵᱟᱲᱟᱭ ᱢᱮᱱᱟᱜ ᱟᱠᱟᱫ ᱜᱮ, ᱡᱷᱟᱲᱠᱷᱚᱸᱰ ᱨᱮ ᱨᱟᱡᱽᱟᱹᱨᱤ ᱨᱮ ᱡᱟᱦᱟᱸ ᱞᱮᱠᱟ ᱦᱩᱞᱟᱹ ᱪᱟᱢᱠᱟᱣ ᱠᱟᱱᱟ, ᱚᱱᱟ ᱠᱚ ᱛᱟᱦᱮᱸ ᱛᱩᱞᱩᱡ ᱱᱚᱣᱟ ᱠᱮᱵᱤᱱᱮᱴ ᱫᱩᱯᱩᱲᱩᱵ ᱟᱹᱰᱤ ᱞᱚᱜᱚᱱ ᱞᱟᱹᱠᱛᱤᱭᱟᱱᱟᱜ ᱠᱟᱛᱷᱟ ᱤᱫᱤ ᱠᱟᱛᱮ ᱜᱮ ᱜᱟᱯᱟᱞᱢᱟᱨᱟᱣ ᱦᱩᱭᱩᱜᱼᱟ ᱢᱮᱱᱛᱮ ᱟᱭᱩᱢᱟᱹᱱᱚᱜ ᱠᱟᱱᱟ᱾ ᱠᱮᱵᱤᱱᱮᱴ ᱨᱮ ᱥᱚᱨᱠᱟᱨᱟᱜ ᱮᱠᱡᱩᱴᱛᱟ ᱧᱮᱞ ᱧᱟᱢᱚᱜᱼᱟ ᱟᱨ ᱥᱟᱶ ᱥᱟᱶᱛᱮ ᱠᱮᱵᱤᱱᱮᱴ ᱥᱮᱠᱨᱮᱴᱟᱨᱤᱭᱮᱴ ᱟᱨ ᱠᱳᱚᱨᱰᱤᱱᱮᱥᱚᱱ ᱰᱤᱯᱟᱨᱴᱢᱮᱱᱴ ᱟᱸᱫᱮ ᱡᱟᱹᱨᱤ ᱠᱚᱨᱟᱣ ᱦᱩᱭ ᱠᱟᱱᱟ ᱟᱨ ᱥᱟᱱᱟᱢ ᱵᱤᱵᱷᱟᱜᱽ ᱦᱚᱸ ᱟᱠᱚ ᱟᱠᱚᱣᱟᱜ ᱯᱨᱚᱥᱛᱟᱵ ᱮᱢᱚᱜ ᱨᱮᱱᱟᱜ ᱟᱸᱫᱮ ᱦᱚᱸᱭ ᱮᱢ ᱦᱩᱭ ᱠᱟᱱᱟ᱾ ᱟᱨ ᱠᱮᱵᱤᱱᱮᱴ ᱨᱮ ᱡᱟᱦᱟᱸ ᱫᱚ ᱥᱚᱲᱚᱠ, ᱯᱩᱞ, ᱵᱷᱚᱵᱚᱱ ᱱᱤᱨᱢᱟᱱ ᱥᱟᱶᱛᱮ ᱟᱹᱰᱤ ᱜᱟᱱ ᱡᱟᱹᱨᱩᱲᱟᱱᱟᱜ ᱥᱟᱛᱟᱢ ᱵᱟᱵᱚᱫ ᱛᱮ ᱡᱟᱦᱟᱸ ᱫᱚ ᱢᱚᱧᱡᱩᱨᱤ ᱦᱚᱸᱭ ᱧᱟᱢ ᱫᱟᱲᱮᱭᱟᱜᱼᱟᱭ᱾